ᱵᱟᱝ ᱵᱟᱝ ᱛᱮ ᱦᱮᱡ ᱟᱠᱟᱱᱤᱧ ᱞᱩᱢᱛᱤ ᱡᱚᱜ᱾ ᱵᱟᱝ, ᱦᱮᱡ ᱨᱮᱱᱟᱜ ᱤᱪᱪᱷᱟᱹ ᱫᱚ ᱵᱟᱝ ᱛᱟᱦᱮᱸ ᱠᱟᱱ ᱛᱤᱧᱟᱹ, ᱚᱱᱟ ᱛᱮᱫᱚ ᱪᱮᱫ ᱦᱚᱸ ᱵᱟᱹᱧ ᱟᱹᱜᱩ ᱟᱠᱟᱫ ᱛᱤᱧᱟᱹ, ᱵᱟᱝ ᱥᱟᱹᱲᱤ, ᱵᱟᱝ ᱟᱨ ᱡᱟᱦᱟᱱᱟᱜ᱾ ᱢᱮᱱᱠᱷᱟᱱ ᱩᱱᱤ ᱫᱚ ᱮᱢᱚᱱ ᱵᱷᱟᱵᱮ ᱢᱮᱛᱟᱫᱤᱧᱟ, ᱵᱟᱝ ᱦᱚᱸ ᱵᱟᱹᱧ ᱢᱮᱱ ᱫᱟᱲᱮᱭᱟᱫᱟ᱾ ᱫᱮᱵᱽᱫᱟᱥ ᱫᱟ ᱜᱮ ᱚᱲᱟᱜ ᱨᱮ ᱯᱟᱨᱢᱤᱥᱚᱱ ᱮ ᱠᱟᱴᱟᱣ ᱠᱟᱜ ᱛᱤᱧᱟᱹ ᱞᱩᱢᱛᱤ ᱡᱚᱜ ᱦᱤᱡᱩᱜ ᱞᱟᱹᱜᱤᱫ᱾ ᱛᱚ ᱡᱟᱠ ᱜᱮ, ᱦᱮᱡ ᱠᱟᱛᱮ ᱱᱚᱰᱮ ᱵᱟᱹᱦᱩ ᱡᱟᱶᱟᱭ ᱠᱚ ᱫᱟᱨᱟᱢᱮᱫ ᱠᱤᱱᱟ ᱠᱚ᱾ ᱤᱧ ᱫᱚ ᱱᱚᱰᱮ ᱫᱚ ᱚᱠᱚᱭ ᱦᱚᱸ ᱚᱱᱠᱟ ᱫᱚ ᱵᱟᱹᱧ ᱩᱨᱩᱢ ᱠᱚᱣᱟ, ᱚᱠᱚᱭ ᱦᱚᱸ ᱵᱟᱹᱧ ᱩᱨᱩᱢ ᱠᱚᱣᱟ, ᱢᱟᱱᱮ ᱚᱠᱚᱭ ᱜᱮ ᱵᱟᱹᱧ ᱩᱨᱩᱢ ᱠᱚᱣᱟ᱾ ᱛᱚ ᱡᱟᱠ ᱜᱮ, ᱱᱚᱜᱼᱚᱭ ᱚᱱᱟ ᱵᱟᱲᱮ ᱫᱟᱨᱮ ᱞᱟᱛᱟᱨ ᱨᱮ ᱫᱟᱨᱟᱢᱮᱫ ᱠᱤᱱᱟ ᱠᱚ᱾ ᱦᱳᱭᱛᱳ ᱜᱚᱴᱟ ᱟᱹᱛᱩ ᱨᱮᱱ ᱵᱟᱹᱦᱩ ᱡᱟᱶᱟᱭ ᱜᱮ ᱱᱚᱣᱟ ᱵᱟᱲᱮ ᱫᱟᱨᱮ ᱞᱟᱛᱟᱨ ᱨᱮᱜᱮ ᱠᱚ ᱫᱟᱨᱟᱢ ᱠᱚᱣᱟ ᱠᱚ᱾ ᱧᱮᱞ ᱯᱮ, ᱛᱤᱱᱟᱹᱜ ᱢᱟᱨᱟᱝ ᱜᱮᱭᱟ, ᱟᱹᱰᱤ ᱢᱟᱨᱮ ᱵᱟᱲᱮ ᱫᱟᱨᱮ ᱠᱟᱱᱟ ᱡᱟᱹᱱᱤᱡ ᱠᱷᱟᱱ ᱫᱚ᱾ ᱱᱚᱛᱮᱱᱟᱜ ᱨᱤᱪᱩᱭᱮᱞ ᱟᱨ ᱟᱞᱮ ᱥᱮᱱᱟᱜ ᱨᱤᱪᱩᱭᱮᱞ ᱠᱚ ᱟᱹᱰᱤᱴᱟ ᱜᱮ ᱵᱟᱝ ᱢᱮᱥᱟᱜ ᱠᱟᱱᱟ᱾ ᱥᱟᱺᱜᱤᱧ ᱦᱚᱸ ᱥᱟᱺᱜᱤᱧ ᱜᱮᱭᱟ ᱟᱹᱰᱤ ᱜᱮ, ᱯᱨᱟᱭ ᱳᱭ 2.5 ᱜᱷᱚᱱᱴᱟ ᱜᱟᱱ ᱨᱟᱥᱛᱟ᱾ ᱚᱢᱤᱛᱟ ᱡᱟᱦᱟᱸ ᱨᱮᱠᱚ ᱟᱹᱜᱩ ᱟᱠᱟᱫᱮᱭᱟ, ᱚᱱᱟ ᱟᱹᱛᱩ ᱧᱩᱛᱩᱢ ᱫᱚ ᱥᱩᱲᱟᱹ᱾ ᱟᱨ ᱱᱚᱣᱟ ᱟᱹᱛᱩ ᱫᱚ ᱡᱚᱭᱪᱚᱱᱰᱤ ᱵᱩᱨᱩ ᱥᱩᱨ ᱨᱮ ᱮᱠᱫᱚᱢ᱾ ᱵᱟᱝ, ᱫᱚᱢᱮ ᱥᱩᱨ ᱫᱚ ᱵᱟᱝ, ᱳᱭ 16-17 ᱠᱤᱞᱳᱢᱤᱴᱟᱨ ᱜᱟᱱ᱾ ᱛᱚ ᱡᱟᱠ ᱜᱮ, ᱱᱚᱰᱮ ᱚᱢᱤᱛᱟ ᱧᱮᱞᱮ ᱯᱮ, ᱦᱮᱢ ᱠᱟᱛᱮ ᱜᱮ ᱡᱟᱸᱜᱟ ᱠᱚ ᱟᱹᱵᱩᱠᱮᱫ ᱛᱟᱭᱟ ᱠᱚ᱾ ᱵᱟᱲᱟᱭ ᱯᱮ, ᱞᱩᱢᱛᱤ ᱡᱚᱜ ᱟᱹᱰᱤ ᱠᱚᱥᱴᱚ ᱛᱮᱞᱮ ᱦᱮᱡ ᱠᱟᱱᱟ᱾ ᱟᱞᱮᱭᱟᱜ ᱜᱟᱹᱰᱤ ᱨᱮᱫᱚ ᱮᱠᱮᱱ ᱵᱩᱲᱦᱤ ᱦᱚᱲ ᱠᱚᱠᱚ ᱛᱟᱦᱮᱸ ᱠᱟᱱᱟ ᱠᱚ᱾ ᱛᱚ ᱚᱱᱟ ᱦᱚᱛᱮᱡ ᱛᱮ ᱠᱟᱹᱴᱤᱡ ᱞᱮ ᱪᱟᱞᱟᱜ ᱠᱟᱱᱟ, ᱟᱨᱦᱚᱸ ᱞᱮ ᱛᱤᱸᱜᱩᱱ ᱠᱟᱱᱟ, ᱢᱟᱱᱮ ᱜᱟᱹᱰᱤ ᱵᱟᱝ ᱥᱟᱦᱟᱣ ᱞᱮᱠᱷᱟᱱ ᱡᱟᱦᱟᱸ ᱦᱩᱭᱩᱜᱼᱟ ᱟᱨᱠᱤ᱾ ᱛᱚ ᱡᱟᱠ ᱜᱮ, ᱱᱚᱰᱮ ᱡᱟᱦᱟᱸᱭ ᱱᱩᱭ ᱜᱩᱲ ᱫᱟᱠᱟᱭ ᱟᱡᱚᱭᱮ ᱠᱟᱱᱟ ᱡᱟᱶᱟᱭ ᱠᱚᱲᱟ, ᱱᱩᱭ ᱫᱚ ᱦᱩᱭᱩᱜ ᱠᱟᱱᱟ ᱡᱟᱶᱟᱭ ᱠᱚᱲᱟ ᱟᱡ ᱜᱚᱜᱚ, ᱢᱟᱱᱮ ᱚᱢᱤᱛᱟ ᱨᱮᱱ ᱦᱟᱱᱦᱟᱨ ᱛᱮᱫ᱾ ᱪᱚᱞᱚ ᱛᱟᱦᱞᱮ ᱱᱚᱣᱟ ᱨᱤᱪᱩᱭᱮᱞ ᱠᱚ ᱠᱟᱹᱴᱤᱡ ᱵᱚᱱ ᱧᱮᱞ ᱵᱟᱲᱟ ᱞᱮᱜᱮ ᱵᱚᱱ᱾ ᱡᱩᱨᱚᱜ ᱠᱟᱱᱟ᱾ ᱜᱩᱲ ᱫᱟᱠᱟ ᱟᱡᱚ ᱫᱚ ᱦᱩᱭ ᱥᱟᱹᱛ ᱮᱱᱟ᱾ ᱱᱤᱛᱚᱜ ᱫᱚ ᱪᱟᱞᱟᱜ ᱦᱩᱭᱩᱜ ᱞᱟᱹᱜᱤᱫ ᱱᱟᱣᱟ ᱡᱟᱶᱟᱭ ᱵᱟᱹᱦᱩ ᱛᱟᱹᱠᱤᱱ ᱢᱟᱹᱡᱷᱤ ᱛᱷᱟᱱ ᱨᱮ ᱡᱚᱦᱟᱨ ᱦᱚᱪᱚ᱾ ᱚᱸᱰᱮ ᱜᱮᱠᱚ ᱤᱫᱤᱭᱮᱫ ᱞᱮᱭᱟ ᱠᱚ᱾ ᱵᱟᱲᱟᱭ ᱯᱮ, ᱱᱚᱛᱮ ᱥᱮ ᱟᱹᱰᱤ ᱡᱳᱨ ᱥᱤᱛᱩᱝ ᱟᱹᱭᱠᱟᱹᱜ ᱠᱟᱱᱟ ᱟᱨ ᱠᱷᱩᱵ ᱮᱠᱴᱟ ᱫᱟᱨᱮ ᱠᱚᱦᱚᱸ ᱵᱟᱝ ᱧᱮᱞᱚᱜ ᱠᱟᱱᱟ, ᱢᱟᱱᱮ ᱮᱠᱴᱩ ᱥᱩᱥᱠᱳ ᱥᱩᱥᱠᱳ ᱜᱮᱭᱟ ᱟᱨ ᱫᱷᱤᱨᱤ ᱯᱨᱚᱪᱩᱨ ᱢᱮᱱᱟᱜᱼᱟ᱾ ᱟᱨ ᱚᱱᱟ ᱦᱚᱛᱮᱡ ᱛᱮᱜᱮ ᱯᱟᱞᱮᱱ ᱱᱩᱱᱟᱹᱜ ᱞᱚᱞᱚ ᱟᱹᱭᱠᱟᱹᱜ ᱠᱟᱱᱟ᱾ ᱟᱨ ᱧᱮᱞ ᱯᱮ ᱱᱚᱛᱮᱱᱟᱜ ᱚᱲᱟᱜ ᱠᱚ, ᱡᱚᱛᱚ ᱜᱮ ᱛᱤᱱᱟᱹᱜ ᱪᱮᱦᱨᱟ ᱴᱟᱞᱤ ᱛᱮᱠᱚ ᱚᱲᱟᱜ ᱠᱟᱫᱟ ᱠᱚ᱾ ᱮᱰᱵᱮᱥᱴᱟᱨ, ᱴᱤᱱ, ᱱᱚᱣᱟ ᱠᱚᱫᱚ ᱩᱱᱟᱹᱜ ᱵᱟᱹᱱᱩᱜᱼᱟ, ᱡᱚᱛᱚ ᱜᱮ ᱵᱮᱥᱤᱨ ᱵᱷᱟᱜᱽ ᱜᱮ ᱴᱟᱞᱤ ᱚᱲᱟᱜ᱾ ᱵᱟᱝ ᱵᱩᱡᱩᱜ ᱠᱟᱱᱟ ᱚᱠᱟ ᱥᱮᱫ ᱪᱮᱫ᱾ ᱟᱨᱚ ᱡᱚᱦᱟᱨ ᱵᱮᱱ᱾ ᱱᱚᱛᱮ, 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 ᱱᱚᱛᱮ᱾ ᱟᱬᱜᱚ ᱞᱮᱱ ᱢᱮ᱾ ᱵᱟᱹᱭ ᱵᱟᱹᱭ ᱛᱮ᱾ ᱟᱵᱚ ᱥᱟᱱᱛᱟᱲ ᱥᱟᱶᱛᱟ ᱨᱮ ᱢᱤᱫᱴᱟᱝ ᱨᱤᱪᱩᱣᱟᱞ ᱛᱟᱦᱮᱸ ᱠᱟᱱᱟ᱾ ᱨᱤᱪᱩᱣᱟᱞ ᱫᱚ ᱵᱟᱝ, ᱥᱚᱠ ᱞᱟᱹᱭ ᱜᱟᱱᱚᱜᱼᱟ, ᱡᱟᱦᱟᱸ ᱫᱚ ᱱᱤᱛᱚᱜ ᱟᱹᱰᱤᱴᱟ ᱜᱮ ᱟᱫ ᱟᱠᱟᱱᱟ᱾ ᱚᱱᱟ ᱫᱚ ᱦᱩᱭᱩᱜ ᱠᱟᱱᱟ, ᱱᱟᱣᱟ ᱵᱟᱹᱦᱩ ᱡᱟᱶᱟᱭ ᱡᱚᱠᱷᱚᱱ ᱡᱟᱶᱟᱭ ᱚᱲᱟᱜ ᱨᱮᱠᱚ ᱫᱟᱨᱟᱢ ᱠᱤᱱᱟ ᱠᱚ, ᱚᱱᱟ ᱯᱚᱨᱮ ᱠᱩᱞᱦᱤ ᱠᱩᱞᱦᱤ ᱛᱮ ᱟᱥᱮᱱ ᱠᱟᱛᱮ ᱚᱲᱟᱜ ᱚᱲᱟᱜ ᱜᱩᱲ ᱫᱟᱠᱟ ᱠᱚ ᱟᱡᱚ ᱠᱤᱱᱟ ᱠᱚ᱾ ᱦᱮᱸ, ᱚᱱᱟ ᱫᱚ ᱱᱮᱛᱟᱨ ᱵᱟᱝ ᱧᱮᱞ ᱧᱟᱢᱚᱜ ᱠᱟᱱ ᱜᱮᱭᱟ᱾ ᱛᱚ ᱡᱟᱠ ᱜᱮ, ᱱᱚᱰᱮ ᱦᱚᱸ ᱚᱢᱤᱛᱟ ᱠᱩᱞᱦᱤ ᱠᱩᱞᱦᱤ ᱛᱮᱠᱚ ᱟᱡᱚᱭᱮ ᱠᱟᱱᱟ ᱠᱚ᱾ ᱡᱚᱛᱚ ᱚᱲᱟᱜ ᱫᱚ ᱵᱟᱝ, ᱵᱟᱨ ᱯᱮ ᱚᱲᱟᱜ ᱠᱚ ᱟᱡᱚ ᱠᱟᱫᱮᱭᱟᱠᱚ᱾ ᱟᱥᱚᱞᱮ ᱟᱡᱚ ᱫᱚᱠᱚ ᱞᱟᱹᱭᱮᱫ ᱛᱟᱦᱮᱸᱫ ᱜᱮᱠᱚ, ᱢᱮᱱᱠᱷᱟᱱ ᱮᱢᱱᱤ ᱛᱮᱜᱮ ᱫᱮᱨᱤ ᱠᱟᱱᱟᱞᱮ ᱟᱨ ᱡᱚᱛᱚ ᱦᱚᱲ ᱜᱮ ᱴᱟᱭᱟᱨᱰ, ᱛᱚ ᱚᱱᱟ ᱦᱚᱛᱮᱡ ᱛᱮ ᱵᱟᱝ ᱠᱮᱫᱟ ᱠᱚ ᱡᱟᱶᱟᱭ ᱠᱚᱲᱟ ᱛᱟᱠᱚ ᱜᱮ᱾ ᱛᱚ ᱡᱟᱠ ᱜᱮ, ᱱᱮᱛᱟᱨ ᱫᱚ ᱚᱱᱟ ᱴᱟᱭᱤᱢ ᱦᱚᱛᱮᱡ ᱛᱮᱜᱮ ᱱᱚᱜᱼᱚ ᱱᱟ ᱵᱮᱯᱟᱨᱴᱟ, ᱱᱚᱣᱟ ᱥᱚᱠᱴᱟ ᱟᱫ ᱟᱠᱟᱱᱟ, ᱵᱟᱝ ᱦᱩᱭᱩᱜ ᱠᱟᱱᱟ᱾ ᱤᱧ ᱵᱟᱦᱟ ᱨᱮᱦᱚᱸᱧ ᱧᱮᱞ ᱠᱮᱫᱟ, ᱱᱟᱭᱠᱮ ᱱᱮᱛᱟᱨ ᱫᱚ ᱚᱲᱟᱜ ᱚᱲᱟᱜ ᱫᱩᱣᱟᱹᱨ ᱫᱩᱣᱟᱹᱨ ᱡᱟᱸᱜᱟ ᱵᱟᱠᱚ ᱟᱹᱨᱩᱵᱮ ᱠᱟᱱᱟ᱾ ᱵᱟᱠᱚ ᱟᱹᱨᱩᱵᱮ ᱠᱟᱱᱟ ᱫᱚ ᱵᱟᱝᱟ, ᱵᱟᱭ ᱟᱹᱵᱩᱜ ᱦᱚᱪᱚᱣᱟᱜ ᱠᱟᱱᱟ ᱫᱮᱨᱤ ᱦᱚᱛᱮᱡ ᱛᱮ᱾ ᱛᱚ ᱡᱟᱠ ᱜᱮ, ᱱᱚᱰᱮ ᱚᱢᱤᱛᱟ ᱛᱟᱠᱚ ᱚᱲᱟᱜ ᱞᱮ ᱥᱮᱴᱮᱨ ᱠᱟᱫᱟ᱾ ᱦᱮᱸ, ᱱᱤᱛᱚᱜ ᱫᱚ ᱚᱢᱤᱛᱟ ᱛᱟᱠᱚ ᱚᱲᱟᱜ ᱜᱮ ᱞᱟᱹᱭ ᱜᱟᱱᱚᱜᱼᱟ, ᱠᱟᱨᱚᱱ ᱵᱚᱦᱚᱜ ᱨᱮ ᱥᱤᱸᱫᱩᱨ ᱢᱟ ᱯᱟᱲᱟᱣ ᱠᱟᱫᱮᱭᱟ᱾ ᱛᱚ ᱡᱟᱠ ᱜᱮ, ᱱᱚᱰᱮ ᱦᱚᱸᱠᱚ ᱫᱟᱨᱟᱢᱮ ᱠᱟᱱᱟ ᱠᱚ, ᱜᱩᱲ ᱫᱟᱠᱟ ᱠᱚ ᱟᱡᱚᱭᱮ ᱠᱟᱱᱟ ᱠᱚ᱾ ᱱᱩᱭ ᱫᱚ ᱦᱩᱱᱟᱹᱝ ᱡᱟᱹᱱᱤᱡ ᱠᱷᱟᱱ ᱚᱢᱤᱛᱟ ᱨᱮᱱ ᱤᱨᱤᱞ ᱠᱩᱲᱤ ᱠᱟᱱᱟᱭ᱾ ᱟᱡᱚ ᱨᱮᱢᱟ ᱚᱱᱠᱟ ᱜᱤᱧ ᱟᱹᱭᱠᱟᱹᱣ ᱠᱮᱫᱮᱭᱟ᱾ ᱤᱧ ᱢᱤᱫᱴᱟᱝ ᱡᱤᱱᱤᱥ ᱱᱤᱛᱚᱜ ᱤᱧ ᱫᱤᱥᱟᱹᱭᱮᱫᱟ, ᱡᱮ ᱡᱚᱠᱷᱚᱱ ᱤᱛᱩᱫ ᱥᱤᱸᱫᱩᱨ ᱦᱩᱭᱱᱟ, ᱩᱱᱫᱚ ᱠᱤᱱᱛᱩ ᱡᱟᱶᱟᱭ ᱠᱚᱲᱟ ᱵᱟᱹᱦᱩ ᱠᱩᱲᱤ ᱢᱮᱲᱦᱮᱫ ᱥᱟᱠᱟᱢ ᱫᱚ ᱵᱟᱭ ᱦᱚᱨᱚᱜ ᱠᱟᱣᱫᱮᱭᱟ, ᱩᱱᱫᱚ ᱮᱠᱷᱮᱱ ᱥᱤᱸᱫᱩᱨ ᱜᱮᱭ ᱥᱤᱸᱫᱩᱨ ᱠᱟᱣᱫᱮᱭᱟ᱾ ᱟᱨ ᱱᱚᱜᱼᱚᱭ ᱱᱚᱰᱮ ᱦᱮᱡ ᱠᱟᱛᱮ, ᱫᱩᱣᱟᱹᱨ ᱨᱮ ᱛᱤᱸᱜᱩ ᱠᱟᱛᱮ ᱢᱮᱲᱦᱮᱫ ᱥᱟᱠᱟᱢᱮ ᱦᱚᱨᱚᱜ ᱟᱭ ᱠᱟᱱᱟᱭ᱾ ᱵᱟᱝ, ᱦᱚᱨᱚᱜ ᱫᱚ ᱴᱷᱤᱠ ᱵᱟᱝ, ᱢᱟᱱᱮ ᱡᱟᱥᱴ ᱡᱚᱴᱮᱫ ᱟᱭ ᱠᱟᱱᱟᱭ᱾ ᱯᱮ ᱫᱷᱟᱣ ᱦᱚᱨᱚᱜ ᱟᱭ ᱠᱟᱱᱟᱭ, ᱛᱟᱨᱯᱚᱨᱮ ᱟᱨᱚᱭ ᱵᱷᱩᱲᱤᱭᱮᱫᱟ, ᱦᱚᱨᱚᱜ ᱟᱭ ᱠᱟᱱᱟᱭ, ᱟᱨᱚᱭ ᱵᱷᱩᱲᱤᱭᱮᱫᱟ, ᱦᱚᱨᱚᱜ ᱟᱭ ᱠᱟᱱᱟᱭ, ᱟᱨᱚᱭ ᱵᱷᱩᱲᱤᱭᱮᱫᱟ᱾ ᱞᱟᱹᱭ ᱫᱟᱠᱚ ᱵᱟᱝᱢᱟ ᱦᱟᱸᱜ ᱱᱚᱣᱟ ᱢᱮᱲᱦᱮᱫ ᱥᱟᱠᱟᱢ ᱫᱚᱭ ᱦᱚᱨᱚᱜ ᱩᱛᱟᱹᱨᱟᱭᱟ ᱡᱚᱠᱷᱚᱱ ᱠᱟᱠᱷᱱᱟ ᱞᱟᱲᱟ ᱦᱩᱭᱩᱜᱼᱟ᱾ ᱤᱧ ᱫᱚ ᱚᱱᱟ ᱨᱤᱪᱩᱣᱟᱞ ᱫᱚ ᱦᱟᱸᱜ ᱧᱮᱞ ᱦᱚᱧ ᱧᱮᱞ ᱧᱟᱢ ᱪᱚ ᱵᱟᱝ ᱪᱚᱝ, ᱚᱠᱟᱨᱮ ᱦᱩᱭᱩᱜᱼᱟ ᱵᱟᱝ ᱦᱩᱭᱩᱜᱼᱟ, ᱤᱧ ᱱᱤᱡᱮ ᱦᱟᱸᱜ ᱚᱠᱟᱨᱤᱧ ᱛᱟᱦᱮᱱᱟ ᱚᱱᱟᱜᱮ ᱴᱷᱤᱠ ᱵᱟᱝ᱾ ᱛᱚ ᱡᱟᱠ ᱜᱮ, ᱱᱚᱛᱮᱱᱟᱜ ᱨᱤᱪᱩᱣᱟᱞ ᱫᱚ ᱯᱟᱞᱮᱱ ᱱᱚᱝᱠᱟ ᱠᱟᱱ ᱜᱮᱭᱟ᱾ ᱟᱞᱮ ᱥᱮᱱ ᱫᱚ ᱵᱟᱠᱷᱟᱱ ᱫᱚ ᱤᱛᱩᱫ ᱥᱤᱸᱫᱩᱨ ᱯᱚᱨᱮ ᱜᱮ ᱢᱮᱲᱦᱮᱫ ᱥᱟᱠᱟᱢ ᱫᱚᱠᱚ ᱦᱚᱨᱚᱜ ᱩᱛᱟᱹᱨ ᱟᱠᱚᱣᱟ ᱠᱚ᱾ ᱛᱚ ᱪᱚᱞᱚ, ᱵᱟᱹᱭ ᱵᱟᱹᱭ ᱛᱮ ᱟᱫᱚ ᱩᱢᱤᱛᱟᱣᱟᱜ ᱚᱲᱟᱜ ᱥᱮᱫ ᱵᱚᱞᱚ ᱞᱟᱦᱟ ᱪᱟᱞᱟᱜ ᱦᱩᱭᱩᱜᱼᱟ᱾ ᱯᱮ ᱫᱷᱟᱣ, ᱯᱮ ᱫᱷᱟᱣ᱾ ᱵᱟᱹᱧ ᱫᱤᱥᱟᱹᱭᱮᱫᱟ, ᱪᱮᱫ ᱠᱚᱪᱚᱝ ᱵᱮᱜᱽ ᱨᱮ ᱠᱷᱟᱹᱲ ᱜᱮ ᱛᱟᱦᱮᱸ ᱠᱟᱱᱟ᱾ ᱱᱚᱰᱮ ᱦᱮᱡ ᱠᱟᱛᱮ ᱧᱮᱞ ᱠᱤᱫᱟᱹᱧ, ᱩᱱᱤ ᱫᱚ ᱛᱤᱠᱤᱱ ᱦᱚᱸ ᱚᱲᱟᱜ ᱵᱚᱞᱚ ᱠᱟᱛᱮ ᱡᱟᱸᱜᱟ ᱠᱚ ᱟᱹᱵᱩᱠ ᱠᱮᱫ ᱠᱤᱱᱟ᱾ ᱟᱨ ᱚᱱᱟ ᱥᱟᱶᱛᱮ ᱟᱞᱮ ᱡᱟᱦᱟᱸ ᱛᱤᱱᱟᱹᱜ ᱡᱤᱭᱟᱹᱛ ᱵᱟᱨᱮ ᱛᱮᱞᱮ ᱪᱟᱞᱟᱣ ᱟᱠᱟᱱ ᱛᱟᱦᱮᱸᱫ, ᱡᱚᱛᱚ ᱦᱚᱲ ᱟᱠᱚ ᱱᱤᱡᱮᱨ ᱛᱤ ᱛᱮ ᱡᱟᱸᱜᱟ ᱠᱚ ᱟᱹᱵᱩᱠ ᱠᱮᱫ ᱞᱮᱭᱟ ᱠᱚ᱾ ᱵᱮᱯᱟᱨᱴᱟ ᱟᱹᱰᱤ ᱪᱚᱨᱚᱠᱤᱧ ᱟᱹᱭᱠᱟᱹᱣ ᱠᱮᱫᱟ᱾ ᱟᱨ ᱱᱚᱣᱟ ᱞᱟᱦᱟ ᱫᱚ ᱱᱚᱝᱠᱟ ᱵᱟᱹᱧ ᱧᱮᱞ ᱵᱟᱲᱟ ᱟᱠᱟᱫ ᱛᱟᱦᱮᱸᱫ ᱤᱧ᱾ ᱛᱚ ᱡᱟᱠ ᱜᱮ, ᱪᱚᱞᱚ᱾ ᱡᱚᱛᱚ ᱠᱤᱪᱷᱩ ᱦᱩᱭ ᱥᱟᱹᱛ, ᱟᱨ ᱡᱟᱦᱟᱸ ᱛᱤᱱᱟᱹᱜ ᱨᱤᱪᱩᱣᱟᱞ ᱠᱚ ᱛᱟᱦᱮᱸ ᱠᱟᱱᱟ, ᱟᱯᱟᱛᱚᱛᱚ ᱦᱩᱭ ᱥᱟᱹᱛ ᱮᱱᱟ᱾ ᱛᱚ ᱱᱤᱛᱚᱜ ᱟᱞᱮ ᱫᱟᱠᱟ ᱡᱚᱢ ᱞᱮ ᱫᱩᱲᱩᱵ ᱠᱟᱱᱟᱞᱮ, ᱡᱚᱢ ᱞᱮ ᱫᱷᱩᱨᱟᱹᱣ ᱠᱟᱱᱟᱞᱮ᱾ ᱯᱷᱟᱥᱴ ᱴᱟᱭᱤᱢ ᱦᱮᱡ ᱦᱩᱭ ᱠᱟᱱᱟ, ᱱᱤᱛᱚᱜ ᱫᱚ ᱟᱹᱰᱤ ᱥᱟᱺᱜᱤᱧ ᱟᱹᱭᱠᱟᱹᱜ ᱠᱟᱱᱟ, ᱦᱳᱭᱛᱳ ᱩᱱᱟᱹᱜ ᱫᱚ ᱵᱟᱝ ᱥᱟᱺᱜᱤᱧᱟ᱾ ᱟᱨ ᱪᱮᱫ ᱤᱧ ᱞᱟᱹᱭᱟ, ᱟᱹᱰᱤ ᱡᱳᱨ ᱥᱤᱛᱩᱝ ᱟᱹᱭᱠᱟᱹᱜ ᱠᱟᱱᱟ ᱠᱟᱹᱴᱤᱡ᱾ ᱛᱩᱯᱩ ᱠᱚ ᱟᱹᱣᱨᱤᱭᱟᱜᱼᱟ ᱛᱚ, ᱟᱨ ᱟᱹᱰᱤ ᱫᱟᱹᱨᱭᱟᱹ ᱡᱟᱢᱟᱧ ᱦᱚᱨᱚᱜ ᱠᱟᱫᱟ, ᱛᱚ ᱚᱱᱟ ᱦᱚᱛᱮᱡ ᱛᱮ ᱯᱟᱞᱮᱱ ᱤᱧ ᱫᱚ ᱡᱟᱹᱥᱛᱤ ᱜᱮ ᱥᱤᱛᱩᱝ ᱤᱧ ᱟᱹᱭᱠᱟᱹᱣ ᱮᱫᱟ᱾ তো যাকে, চলো, কি হয়েছে? তোর গরম লাগছে না? তো ᱴᱷᱤᱠ ᱜᱮᱭᱟ, ᱪᱚᱞᱚ ᱡᱚᱢ ᱵᱟᱲᱟ ᱦᱩᱭ ᱞᱮᱱ ᱜᱮ, ᱟᱨ ᱛᱟᱨᱯᱚᱨ ᱟᱨ ᱪᱮᱫ ᱠᱚ ᱪᱤᱠᱟᱹᱜ ᱠᱟᱱᱟ ᱦᱟᱸᱜ, ᱚᱱᱛᱮ ᱠᱚ ᱫᱩᱲᱩᱵ ᱠᱟᱱ ᱛᱟᱞᱮᱭᱟ ᱠᱚ ᱵᱟᱹᱠᱤ ᱠᱚ ᱡᱚᱛᱚ᱾ ᱴᱷᱤᱠ ᱜᱮᱭᱟ ᱛᱟᱦᱞᱮ, ᱪᱚᱞᱚ᱾ ᱛᱚ ᱫᱟᱠᱟ ᱠᱚ ᱡᱚᱢ ᱠᱟᱛᱮ ᱩᱱᱤ ᱫᱟᱫᱟ ᱚᱱᱛᱮ ᱠᱚ ᱨᱮᱰᱤ ᱠᱟᱱᱟ ᱠᱚ, ᱢᱟᱱᱮ ᱢᱮᱠᱟᱯ ᱠᱟᱱᱟ ᱠᱚ᱾ ᱟᱨ ᱟᱹᱞᱤᱧ ᱫᱚ ᱛᱷᱚᱲᱟ ᱡᱟᱹᱯᱤᱫ ᱥᱟᱱᱟ ᱟᱠᱟᱫ ᱞᱤᱧᱟ ᱟᱹᱰᱤ ᱡᱳᱨ, ᱛᱚ ᱚᱱᱟ ᱦᱚᱛᱮᱡ ᱛᱮ ᱡᱟᱹᱯᱤᱫ ᱨᱮᱱᱟᱜ ᱫᱚ ᱚᱞᱨᱮᱰᱤ ᱡᱟᱹᱯᱤᱫ ᱠᱟᱫᱟᱭ᱾ ᱟᱨ ᱤᱧ ᱫᱚ ᱢᱤᱫᱴᱮᱱ ᱵᱷᱤᱱᱤ ᱛᱩᱯᱩᱭᱮᱱᱟ, ᱛᱚ ᱩᱱᱤ ᱦᱚᱦᱚ ᱠᱟᱫᱮ ᱛᱟᱦᱮᱸᱧ, ᱚᱱᱟ ᱦᱚᱛᱮᱡ ᱛᱮ ᱱᱤᱛᱚᱜ ᱤᱧ ᱦᱮᱡ ᱮᱱᱟ᱾ ᱛᱚ ᱴᱷᱤᱠ ᱜᱮᱭᱟ, ᱡᱟᱹᱯᱤᱫ ᱞᱮᱜᱮ ᱞᱤᱧ᱾ ᱵᱟᱹᱠᱤ ᱠᱚᱫᱚ ᱛᱩᱯᱩᱱ ᱠᱚ ᱪᱟᱞᱟᱣ ᱠᱟᱱᱟ, ᱤᱫᱤ ᱟᱠᱟᱫ ᱠᱚᱣᱟ ᱠᱚ ᱛᱩᱯᱩᱱ᱾ ᱛᱚ ᱚᱱᱛᱮ ᱨᱮ ᱦᱚᱭᱛᱳ ᱦᱟᱸᱜ ᱞᱟᱸᱫᱟ ᱞᱮᱠᱟ ᱠᱤᱪᱷᱩ ᱜᱷᱚᱴᱚᱱᱟ ᱠᱚ ᱜᱷᱚᱴᱟᱣ ᱫᱟᱲᱮᱭᱟᱜᱼᱟ, ᱡᱟᱦᱟᱸ ᱫᱚ ᱦᱩᱭᱩᱜ ᱜᱮᱭᱟ᱾ ᱛᱚ ᱚᱱᱟᱜᱮ ᱵᱟᱹᱞᱤᱧ ᱪᱟᱞᱟᱣ ᱞᱮᱱᱟ ᱟᱹᱞᱤᱧ ᱫᱚ, ᱫᱚᱢᱮ ᱱᱚᱛᱮ ᱥᱤᱛᱩᱝ ᱠᱟᱱᱟ, ᱟᱹᱰᱤ ᱞᱚᱞᱚ ᱜᱮ ᱟᱹᱭᱠᱟᱹᱜ ᱠᱟᱱᱟ, ᱚᱱᱟ ᱦᱚᱛᱮᱡ ᱛᱮ᱾ ᱪᱚᱞᱚ, ᱡᱟᱹᱯᱤᱫ ᱞᱮᱜᱤᱧ, ᱡᱟᱦᱟᱸ ᱛᱤᱱ ᱩᱰᱟᱹᱝ ᱜᱮ ᱡᱟᱹᱯᱤᱫ ᱧᱟᱢᱚᱜᱼᱟ, ᱠᱟᱹᱴᱤᱡ ᱤᱧ ᱡᱟᱹᱯᱤᱫ ᱜᱚᱫ ᱠᱟᱜ ᱞᱮᱜᱮ᱾ ᱵᱷᱟᱭ ᱨᱮ ᱵᱷᱟᱭ, ᱮᱛᱚᱧ ᱡᱟᱹᱯᱤᱫ ᱠᱟᱫᱟ ᱥᱮ, ᱢᱤᱫ ᱡᱟᱹᱯᱤᱫ ᱨᱤᱧ ᱟᱹᱭᱩᱵ ᱟᱠᱟᱫᱟ᱾ ᱟᱨ ᱵᱮᱨᱮᱫ ᱠᱟᱛᱮᱧ ᱧᱮᱞᱮᱫ ᱠᱤᱱᱟ, ᱚᱢᱤᱛᱟ ᱛᱟᱹᱠᱤᱱ ᱫᱚ ᱢᱚᱡᱽ ᱜᱮ ᱥᱟᱡᱟᱣ ᱥᱟᱯᱲᱟᱣ ᱠᱟᱛᱮ ᱠᱤᱱ ᱫᱩᱲᱩᱵ ᱟᱠᱟᱱᱟ ᱠᱤᱱ᱾ ᱛᱟᱯᱚᱨᱮ ᱪᱮᱫ, ᱥᱚᱢᱟᱭ ᱤᱫᱤ ᱠᱤᱫᱤᱧᱟᱭ ᱯᱷᱩᱪᱠᱟ ᱥᱴᱚᱞ, ᱯᱷᱩᱪᱠᱟ ᱡᱚᱢ ᱞᱟᱹᱜᱤᱫ᱾ ᱥᱚᱢᱟ ᱫᱚ ᱚᱞᱨᱮᱰᱤ ᱢᱤᱫ ᱫᱷᱟᱣ ᱡᱚᱢ ᱟᱠᱟᱫᱟ, ᱤᱧ ᱫᱚ ᱱᱚᱣᱟ ᱫᱚ ᱦᱟᱸᱜ ᱯᱷᱟᱥᱴ ᱴᱟᱭᱤᱢ ᱠᱟᱱ ᱛᱤᱧᱟᱹ ᱦᱟᱸᱜ᱾ ᱱᱚᱛᱮ ᱫᱟᱫᱟ ᱦᱚᱸ ᱢᱮᱛᱟᱭ ᱠᱟᱱᱟ ᱡᱮ, "ᱵᱟᱝ ᱪᱚᱞᱚ, ᱮᱠᱞᱟ ᱮᱠᱞᱟ ᱫᱚ ᱵᱟᱹᱞᱤᱧ ᱡᱚᱢᱟ, ᱟᱢ ᱦᱚᱸ ᱪᱚᱞᱚ᱾" ᱠᱟᱨᱚᱱ ᱫᱟᱫᱟ ᱛᱟᱠᱚ ᱫᱚ ᱤᱱᱟᱹᱜ ᱛᱮᱠᱚ ᱦᱮᱡ ᱟᱠᱟᱱ ᱛᱟᱦᱮᱸᱫ ᱠᱚ ᱡᱤᱱᱤᱥ ᱯᱚᱛᱨᱚ ᱟᱹᱜᱩ ᱠᱟᱛᱮ᱾ ᱱᱚᱸᱰᱮ ᱥᱩᱫᱷᱩ ᱯᱷᱩᱪᱠᱟ ᱥᱴᱚᱞ ᱫᱚ ᱵᱟᱝ ᱛᱟᱦᱮᱸ ᱠᱟᱱᱟ, ᱪᱟ ᱠᱚᱯᱷᱤ ᱨᱮᱱᱟᱜ ᱥᱴᱚᱞ ᱦᱚᱸ ᱛᱟᱦᱮᱸ ᱠᱟᱱᱟ᱾ ᱡᱟᱦᱟᱸᱭ ᱡᱟᱦᱟᱸ ᱛᱤᱱᱟᱹᱜ ᱡᱚᱢ ᱫᱟᱲᱮᱭᱟᱜᱼᱟ, ᱡᱟᱦᱟᱸᱭ ᱡᱟᱦᱟᱸ ᱛᱤᱱᱟᱹᱜ ᱧᱩ ᱫᱟᱲᱮᱭᱟᱜᱼᱟ᱾ ᱵᱟᱴ ᱫᱩᱨᱵᱷᱟᱜᱽᱜᱚ ᱵᱚᱥᱚᱛᱚ ᱯᱷᱩᱪᱠᱟ ᱦᱚᱸ ᱤᱧ ᱫᱚ ᱰᱷᱮᱨ ᱵᱟᱹᱧ ᱡᱚᱢ ᱫᱟᱲᱮ ᱠᱟᱫᱟ, ᱟᱨ ᱪᱟ ᱦᱚᱸ ᱡᱟᱥᱴ ᱢᱤᱫ ᱠᱟᱯ ᱤᱧ ᱧᱩ ᱠᱟᱫᱟ᱾ ᱛᱚ ᱡᱟᱠ ᱜᱮ, ᱱᱚᱸᱰᱮ ᱫᱟᱫᱟ ᱛᱟᱞᱮ ᱡᱚᱛᱚ ᱦᱚᱲ ᱠᱟᱹᱴᱤᱡ ᱞᱮ ᱥᱟᱹᱛ ᱥᱟᱯᱲᱟᱣ ᱱᱟᱞᱮ ᱟᱨ ᱪᱷᱚᱵᱤ ᱠᱚᱞᱮ ᱛᱩᱞᱟᱹᱜ ᱠᱟᱱᱟ᱾ ᱟᱨ ᱢᱤᱫᱴᱟᱝ ᱫᱩᱠ ᱨᱮᱱᱟᱜ ᱠᱟᱛᱷᱟ ᱯᱮ ᱵᱟᱲᱟᱭᱟ, ᱤᱧᱟᱹᱜ ᱫᱚ ᱥᱟᱹᱲᱤ ᱴᱟᱹᱲᱤ ᱪᱮᱫ ᱦᱚᱸ ᱵᱟᱝ ᱛᱟᱦᱮᱸ ᱠᱟᱱ ᱛᱤᱧᱟᱹ᱾ ᱮᱢᱱᱤ ᱡᱟᱦᱟᱸ ᱱᱚᱨᱢᱟᱞ ᱜᱮᱧᱡᱤ ᱛᱟᱦᱮᱸ ᱠᱟᱱ ᱛᱤᱧᱟᱹ, ᱚᱱᱟᱜᱤᱧ ᱦᱚᱨᱚᱜ ᱠᱟᱫ ᱛᱟᱦᱮᱸᱫ ᱟᱨ ᱡᱤᱱᱥ ᱤᱧ ᱦᱚᱨᱚᱜ ᱠᱟᱫ ᱛᱟᱦᱮᱸᱫ᱾ ᱛᱟᱨᱯᱚᱨᱮ ᱚᱢᱤᱛᱟ ᱨᱮᱱ ᱟᱡᱷᱱᱟᱨ ᱛᱟᱠᱚ, ᱵᱷᱟᱹᱜᱽᱱᱤ ᱛᱟᱠᱚ, ᱩᱱᱠᱩ ᱠᱚ ᱧᱟᱢ ᱠᱤᱫᱤᱧ ᱠᱷᱟᱱ ᱫᱚᱠᱚ ᱢᱤᱫᱴᱟᱝ ᱥᱟᱹᱲᱤ, ᱵᱞᱟᱣᱩᱡᱽ ᱟᱨ ᱥᱟᱭᱟ ᱠᱚ ᱮᱢᱟᱫᱤᱧᱟ ᱠᱚ, ᱡᱟᱦᱟᱸ ᱠᱷᱟᱹᱛᱤᱨ ᱤᱧ ᱦᱚᱸ ᱮᱠᱫᱚᱢ ᱯᱩᱨᱟᱹ ᱥᱩᱱᱫᱚᱨ ᱠᱚᱨᱮᱧ ᱥᱟᱡᱟᱣ ᱮᱱᱟᱹᱧ᱾ High. With new bride. ব্রাইডটা একদম ব্রাইডের মতোই লাগছে। Yes. ᱱᱤᱛᱚᱜ ᱵᱟᱡᱟᱜ ᱠᱟᱱᱟ ᱯᱨᱟᱭ 11:30ᱴᱟ ᱠᱷᱚᱱᱟᱜ 12ᱴᱟ, ᱢᱟᱱᱮ ᱯᱩᱨᱟᱹ ᱛᱟᱞᱟ ᱧᱤᱫᱟᱹ ᱜᱮ ᱥᱟᱵ ᱠᱟᱜ ᱢᱮ᱾ ᱨᱤᱥᱮᱯᱥᱚᱱ ᱨᱮᱱᱟᱜ ᱠᱟᱹᱢᱤ ᱠᱚ ᱠᱚᱢᱯᱞᱤᱴ ᱠᱟᱛᱮ ᱱᱤᱛᱚᱜ ᱟᱨᱚ ᱠᱚ ᱫᱩᱲᱩᱵ ᱠᱟᱜ ᱠᱤᱱᱟ ᱨᱟᱪᱟᱨᱮ ᱵᱟᱸᱫᱟᱯᱚᱱ ᱞᱟᱹᱜᱤᱫ᱾ ᱵᱷᱟᱭ, ᱤᱧ ᱫᱚ ᱯᱨᱚᱪᱩᱨ ᱡᱟᱹᱯᱤᱫ ᱥᱟᱱᱟᱧ ᱠᱟᱱᱟ᱾ ᱟᱨ ᱟᱞᱮᱨᱮᱱ ᱡᱟᱦᱟᱸ ᱛᱤᱱᱟᱹᱜ ᱠᱚ ᱛᱟᱦᱮᱸ ᱠᱟᱱᱟ ᱠᱚ, ᱞᱩᱢᱛᱤᱡ ᱠᱚ, ᱡᱤᱭᱟᱹᱛ ᱵᱟᱨᱮᱛ ᱠᱚ, ᱯᱨᱟᱭ ᱦᱚᱲ ᱜᱮ ᱜᱟᱹᱰᱤ ᱛᱮ ᱚᱲᱟᱜ ᱠᱚ ᱨᱩᱣᱟᱹᱲ ᱪᱟᱞᱟᱣ ᱠᱟᱱᱟ ᱠᱚ᱾ ᱥᱩᱫᱷᱩ ᱤᱧ, ᱥᱚᱢᱟ ᱟᱨ ᱠᱤᱪᱷᱩ ᱵᱩᱰᱤ ᱜᱚ ᱛᱟᱠᱚ, ᱛᱟᱨᱯᱚᱨᱮ ᱫᱮᱵᱽᱫᱟᱥ ᱛᱟᱞᱮ ᱜᱮᱞᱮ ᱛᱟᱦᱮᱸ ᱠᱟᱱᱟᱞᱮ᱾ ᱚᱞᱚᱠᱟ ᱫᱤ ᱛᱟᱠᱚ ᱦᱚᱸᱠᱚ ᱨᱩᱣᱟᱹᱲ ᱪᱟᱞᱟᱣ ᱮᱱᱟ ᱟᱠᱚᱣᱟᱜ ᱢᱮᱥ᱾ ᱛᱚ ᱟᱞᱮ ᱟᱥᱚᱞᱮ ᱵᱟᱝ ᱨᱩᱣᱟᱹᱲ ᱪᱟᱞᱟᱣ ᱨᱮᱱᱟᱜ ᱠᱟᱨᱚᱱ ᱫᱚ ᱦᱩᱭᱩᱜ ᱠᱟᱱᱟ, ᱡᱚᱢᱮᱫ ᱛᱟᱦᱮᱸᱫ ᱞᱮ, ᱢᱤᱫ ᱠᱟᱛᱷᱟ ᱫᱚ ᱫᱮᱨᱤᱭᱮᱱᱟᱞᱮ᱾ ᱛᱟᱨᱯᱚᱨ ᱦᱩᱭᱩᱜ ᱠᱟᱱᱟ ᱢᱮᱛᱟᱞᱮ ᱠᱟᱱᱟ ᱠᱚ ᱡᱮ ᱵᱟᱝ, ᱞᱩᱢᱛᱤᱡ ᱠᱚᱫᱚ ᱵᱟᱝ ᱠᱚ ᱪᱟᱞᱟᱜ ᱟᱠᱚ, ᱚᱢᱤᱛᱟ ᱥᱟᱞᱟᱜ ᱛᱟᱦᱮᱱ ᱞᱟᱜᱟᱜᱼᱟ, ᱚᱱᱟ ᱦᱚᱛᱮᱡ ᱛᱮ ᱵᱟᱝᱞᱮ ᱪᱟᱞᱟᱣ ᱱᱟᱞᱮ᱾ ᱛᱚ ᱡᱟᱠ ᱜᱮ, ᱪᱚᱞᱚ ᱡᱟᱹᱯᱤᱫ ᱦᱩᱭ ᱞᱮᱱ ᱜᱮ᱾ ᱥᱮᱛᱟᱜ ᱨᱮ ᱵᱮᱨᱮᱫ ᱪᱷᱚᱴ ᱢᱤᱫᱴᱟᱝ ᱨᱤᱪᱩᱭᱮᱞ ᱤᱧ ᱧᱮᱞ ᱠᱮᱫᱟ, ᱡᱟᱦᱟᱸ ᱫᱚ ᱤᱧ ᱫᱚ ᱱᱤᱭᱟᱹ ᱞᱟᱦᱟ ᱫᱚ ᱵᱟᱹᱧ ᱧᱮᱞ ᱵᱟᱲᱟ ᱟᱠᱟᱫ ᱛᱟᱦᱮᱸᱫ᱾ ᱚᱢᱤᱛᱟ ᱨᱮᱱ ᱦᱩᱰᱤᱧ ᱟᱡᱷᱱᱟᱨ ᱛᱮ ᱚᱢᱤᱛᱟ ᱟᱨ ᱟᱡ ᱡᱟᱶᱟᱭᱟᱜ ᱥᱤᱸᱫᱩᱨ ᱞᱩᱜᱽᱲᱤᱡ ᱮ ᱠᱟᱪᱟᱣ ᱟᱹᱜᱩ ᱟᱠᱟᱫᱟ᱾ ᱱᱤᱛᱚᱜ ᱫᱚ ᱥᱤᱨᱯᱟᱹᱭ ᱠᱷᱚᱡᱚᱜ ᱠᱟᱱᱟ, ᱵᱟᱠᱷᱟᱱ ᱫᱚ ᱚᱱᱟ ᱞᱩᱜᱽᱲᱤᱡ ᱠᱚ ᱵᱟᱭ ᱟᱬᱜᱚᱭ ᱫᱟᱭ᱾ ᱛᱚ ᱚᱱᱟᱜᱮ ᱱᱚᱰᱮ ᱚᱢᱤᱛᱟ ᱛᱟᱹᱠᱤᱱ ᱠᱷᱟᱹᱡᱟᱹᱲᱤ ᱜᱷᱮᱸᱴ ᱠᱟᱛᱮ ᱠᱤᱱ ᱮᱢᱟᱭ ᱠᱟᱱᱟ ᱠᱤᱱ᱾ ᱟᱨ ᱱᱩᱭ ᱡᱟᱦᱟᱸᱭ ᱯᱩᱸᱰ ᱵᱞᱟᱣᱩᱡᱽ ᱮ ᱦᱚᱨᱚᱜ ᱠᱟᱫᱟ, ᱢᱟᱱᱮ ᱱᱩᱭ ᱫᱚ ᱡᱟᱹᱱᱤᱡ ᱢᱟᱨᱟᱝ ᱟᱡᱷᱱᱟᱨ ᱛᱮᱫ ᱠᱟᱱ ᱛᱟᱭᱟᱭ, ᱟᱨ ᱩᱱᱤ ᱡᱟᱦᱟᱸᱭ ᱫᱤᱯᱤᱞ ᱠᱟᱫᱟᱭ ᱩᱱᱤ ᱫᱚ ᱦᱩᱰᱤᱧ ᱟᱡᱷᱱᱟᱨ ᱛᱮᱫ᱾ ᱛᱚ ᱚᱱᱟᱜᱮ ᱥᱤᱨᱯᱟᱹ ᱠᱤᱱ ᱮᱢᱟᱫᱮᱭᱟ ᱠᱷᱟᱹᱡᱟᱹᱲᱤ ᱟᱨ ᱯᱚᱭᱥᱟ ᱞᱟᱜᱟᱜᱼᱟ᱾ ᱛᱟᱨᱯᱚᱨᱮ ᱦᱚᱸᱜᱼᱚᱭ ᱧᱮᱞ ᱯᱮ, ᱵᱟᱱᱟ ᱦᱚᱲ ᱛᱮ ᱟᱹᱠᱤᱱᱟᱜ ᱞᱩᱜᱽᱲᱤᱡ ᱜᱮᱸᱫᱟᱜ ᱠᱚᱠᱤᱱ ᱟᱬᱜᱚᱭ ᱫᱟᱠᱤᱱ᱾ ᱛᱤᱱᱟᱹᱜ ᱢᱚᱡᱽ, ᱦᱮᱸ ᱥᱮ ᱵᱟᱝ? ᱛᱚ ᱡᱟᱠ ᱜᱮ, ᱪᱚᱞᱚ, ᱛᱮᱦᱮᱧᱟᱜ ᱵᱷᱞᱚᱜ ᱫᱚ ᱱᱚᱰᱮ ᱜᱤᱧ ᱢᱩᱪᱟᱹᱫ ᱫᱟᱹᱧ᱾ ᱟᱨᱦᱚᱸ ᱦᱟᱸᱜ ᱱᱟᱣᱟ ᱵᱷᱞᱚᱜ ᱠᱟᱛᱮᱧ ᱦᱤᱡᱩᱜ ᱠᱟᱱᱟ, ᱦᱳᱭ ᱥᱮ? ᱠᱟᱨᱚᱱ ᱡᱚᱭᱪᱚᱱᱰᱤ ᱯᱟᱦᱟᱲ ᱪᱟᱞᱟᱜ ᱦᱩᱭᱩᱜᱼᱟ ᱥᱮ᱾